ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱮ, ᱤᱧ ᱫᱤᱯᱚᱠ ᱦᱟᱸᱥᱫᱟ᱾ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱤᱭᱩᱴᱩᱵᱽ ᱪᱮᱱᱮᱞ ᱨᱮ᱾ ᱛᱮᱦᱮᱧᱟᱜ ᱵᱷᱤᱰᱤᱭᱳ ᱨᱮᱱᱟᱜ ᱥᱟᱛᱟᱢ ᱫᱚ ᱦᱩᱭᱩᱜ ᱠᱟᱱᱟ 1 ᱡᱟᱱᱩᱣᱟᱨᱤ᱾ 1 ᱡᱟᱱᱩᱣᱟᱨᱤ ᱫᱚ ᱟᱵᱚ ᱟᱹᱫᱤᱵᱟᱹᱥᱤ ᱠᱚ ᱞᱟᱹᱜᱤᱫ, ᱟᱹᱫᱤᱵᱟᱹᱥᱤ ᱠᱚᱣᱟᱜ ᱫᱚ ᱪᱮᱫ ᱞᱮᱠᱟᱱ ᱫᱤᱱ ᱠᱟᱱᱟ? 1 ᱡᱟᱱᱩᱣᱟᱨᱤ ᱫᱚ ᱟᱵᱚᱣᱟᱜ ᱱᱟᱜᱟᱢ ᱨᱮ ᱪᱮᱫ ᱦᱩᱭ ᱞᱮᱱᱟ? ᱱᱚᱣᱟ ᱠᱚ ᱠᱟᱛᱷᱟ ᱟᱵᱚᱨᱮᱱ ᱱᱤᱛᱚᱜ ᱨᱮᱱ ᱡᱩᱣᱟᱹᱱ ᱠᱚ ᱯᱟᱞᱮᱱ ᱵᱟᱵᱚᱱ ᱵᱟᱲᱟᱭᱟ᱾ ᱚᱱᱟᱛᱮ 1 ᱡᱟᱱᱩᱣᱟᱨᱤ ᱫᱚ ᱤᱝᱨᱮᱡᱤ ᱠᱮᱞᱮᱱᱰᱟᱨ ᱦᱤᱥᱟᱹᱵ ᱛᱮ ᱱᱟᱣᱟ ᱥᱮᱨᱢᱟ ᱵᱚ ᱢᱟᱱᱟᱣᱮᱫᱼᱟ᱾ ᱦᱟᱺᱰᱤ ᱯᱟᱹᱣᱨᱟᱹ ᱵᱚ ᱧᱩᱭᱮᱫᱼᱟ, ᱵᱩᱞᱩᱜ ᱠᱟᱱᱟ ᱵᱚ, ᱠᱚᱸᱰᱮᱞᱚᱜ ᱠᱟᱱᱟ ᱵᱚ, ᱰᱤᱡᱮᱭᱮᱫᱼᱟ ᱵᱚ, ᱮᱱᱮᱡ ᱠᱟᱱᱟ ᱵᱚ, ᱨᱤᱢᱳᱴ ᱠᱚᱱᱴᱨᱳᱞ ᱨᱳᱵᱳᱴ ᱞᱮᱠᱟ᱾ ᱛᱚᱵᱮ ᱚᱱᱟ ᱠᱚ ᱠᱟᱛᱷᱟ ᱜᱮ ᱟᱵᱚᱨᱮᱱ ᱡᱩᱣᱟᱹᱱ ᱠᱚ ᱵᱟᱲᱟᱭ ᱦᱚᱪᱚ ᱞᱟᱹᱜᱤᱫ ᱛᱮ, ᱟᱵᱚᱣᱟᱜ ᱱᱟᱜᱟᱢ ᱠᱚ ᱵᱟᱲᱟᱭ ᱦᱚᱪᱚ ᱞᱟᱹᱜᱤᱫ ᱛᱮ, ᱟᱨ ᱵᱚᱱ ᱵᱟᱲᱟᱭ ᱡᱚᱝ ᱢᱟ ᱟᱵᱚᱣᱟᱜ ᱱᱟᱜᱟᱢ ᱠᱚ᱾ ᱛᱚᱵᱮ ᱫᱮᱞᱟ ᱵᱚ ᱮᱦᱚᱵ ᱞᱮᱜᱮ᱾ ᱠᱟᱛᱷᱟ ᱫᱚ ᱦᱩᱭᱩᱜ ᱠᱟᱱᱟ 1 ᱡᱟᱱᱩᱣᱟᱨᱤ᱾ 1 ᱡᱟᱱᱩᱣᱟᱨᱤ ᱨᱮᱫᱚ ᱪᱮᱫ ᱦᱩᱭ ᱞᱮᱱᱟ ᱟᱵᱚᱣᱟᱜ ᱱᱟᱜᱟᱢ ᱨᱮ? ᱡᱚᱛᱚ ᱜᱮᱵᱚᱱ ᱵᱟᱲᱟᱭᱟ ᱯᱟᱞᱮ, ᱟᱵᱚᱣᱟᱜ ᱵᱷᱟᱨᱚᱛ ᱫᱤᱥᱚᱢ ᱫᱚ 15 ᱟᱜᱚᱥᱴ 1947 ᱥᱟᱞ ᱨᱮ ᱥᱟᱹᱫᱷᱤᱱ ᱞᱮᱱᱟ ᱥᱮ ᱟᱡᱟᱫ ᱞᱮᱱᱟ᱾ ᱡᱚᱛᱚ ᱦᱚᱲ ᱜᱮ ᱟᱹᱰᱤ ᱨᱟᱹᱥᱠᱟᱹ ᱠᱚ ᱟᱴᱠᱟᱨᱮᱫ ᱛᱟᱦᱮᱸᱫ, ᱟᱹᱰᱤ ᱨᱟᱹᱥᱠᱟᱹ ᱠᱚ ᱵᱩᱡᱷᱟᱹᱣᱮᱫ ᱛᱟᱦᱮᱸᱫ, ᱪᱮᱫᱟᱜ ᱥᱮ ᱤᱝᱨᱮᱡᱽ ᱠᱚ ᱪᱟᱞᱟᱣᱮᱱᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱱᱟ᱾ ᱚᱱᱟ ᱤᱭᱟᱹᱛᱮ ᱟᱹᱰᱤ ᱨᱟᱹᱥᱠᱟᱹ ᱠᱚ ᱵᱩᱡᱷᱟᱹᱣᱮᱫ ᱛᱟᱦᱮᱸᱫ ᱡᱚᱛᱚ ᱜᱮ᱾ ᱢᱮᱱᱠᱷᱟᱱ ᱟᱵᱚ ᱟᱹᱫᱤᱵᱟᱹᱥᱤ ᱠᱚᱣᱟᱜ ᱢᱚᱱᱮ ᱨᱮᱫᱚ ᱨᱟᱹᱥᱠᱟᱹ ᱵᱟᱝ ᱛᱟᱦᱮᱸ ᱠᱟᱱᱟ, ᱪᱮᱫᱟᱜ ᱥᱮ ᱟᱵᱚᱣᱟᱜ ᱥᱟᱥᱚᱱ ᱵᱮᱵᱚᱥᱛᱷᱟ ᱫᱚ, ᱟᱵᱚᱣᱟᱜ ᱯᱚᱨᱚᱢᱯᱚᱨᱟ ᱫᱚ ᱡᱚᱛᱚ ᱦᱚᱲᱟᱜ ᱠᱷᱚᱱᱟᱜ ᱟᱞᱟᱫᱟ ᱜᱮᱭᱟ᱾ ᱟᱨ ᱚᱱᱟ ᱥᱟᱥᱚᱱ ᱵᱮᱵᱚᱥᱛᱷᱟ, ᱟᱵᱚᱣᱟᱜ ᱥᱟᱥᱚᱱ ᱵᱮᱵᱚᱥᱛᱷᱟ ᱠᱚ ᱪᱟᱵᱟᱭᱮᱫ ᱛᱟᱵᱚᱱᱟ, ᱚᱱᱟ ᱤᱫᱤ ᱛᱮ ᱟᱵᱚᱣᱟᱜ ᱢᱚᱱᱮ ᱨᱟᱹᱥᱠᱟᱹ ᱵᱟᱝ ᱛᱟᱦᱮᱸ ᱠᱟᱱᱟ᱾ ᱡᱟᱦᱟᱸ ᱠᱷᱟᱹᱛᱤᱨ ᱛᱤᱞᱠᱟᱹ ᱢᱟᱹᱡᱷᱤ, ᱥᱤᱫᱩ ᱠᱟᱹᱱᱦᱩ, ᱵᱤᱨᱥᱟ ᱢᱩᱱᱰᱟ ᱮᱢᱟᱱ ᱠᱚᱠᱚ ᱞᱟᱹᱲᱦᱟᱹᱭ ᱞᱮᱫᱼᱟ, ᱚᱱᱟ ᱠᱩᱠᱢᱩ ᱵᱟᱝ ᱥᱟᱹᱨᱤᱜ ᱠᱟᱱ ᱛᱟᱵᱚᱱᱟ᱾ ᱚᱱᱟ ᱤᱭᱟᱹᱛᱮ ᱟᱵᱚᱣᱟᱜ ᱢᱚᱱᱮ ᱨᱮᱫᱚ ᱨᱟᱹᱥᱠᱟᱹ ᱵᱟᱝ ᱛᱟᱦᱮᱸ ᱠᱟᱱᱟ ᱥᱟᱹᱫᱷᱤᱱ ᱵᱷᱟᱨᱚᱛ ᱨᱮ ᱥᱟᱹᱫᱷᱤᱱ ᱧᱟᱢ ᱠᱟᱛᱮ ᱨᱮᱦᱚᱸ᱾ ᱠᱟᱛᱷᱟ ᱫᱚ ᱦᱩᱭᱩᱜ ᱠᱟᱱᱟ, ᱵᱷᱟᱨᱚᱛ ᱥᱟᱹᱫᱷᱤᱱ ᱠᱟᱛᱮ ᱤᱱᱟᱹ ᱚᱠᱛᱚ ᱨᱤᱱᱤᱡ ᱜᱨᱤᱦᱚ ᱢᱚᱱᱛᱨᱤ ᱥᱚᱨᱫᱟᱨ ᱵᱚᱞᱞᱚᱵᱷ ᱵᱷᱟᱭ ᱯᱚᱴᱮᱞ ᱵᱷᱟᱨᱚᱛ ᱫᱚ ᱯᱮᱭᱟ ᱠᱮᱴᱮᱜᱚᱨᱤ ᱨᱮ ᱦᱟᱹᱴᱤᱧ ᱞᱮᱫᱼᱟᱭ, ᱯᱮᱭᱟ ᱨᱤᱭᱟᱥᱚᱛ ᱨᱮ ᱦᱟᱹᱴᱤᱧ ᱞᱮᱫ ᱛᱟᱦᱮᱸᱫ ᱟᱭ᱾ ᱚᱱᱟ ᱠᱚ ᱨᱤᱭᱟᱥᱚᱛ ᱨᱮᱜᱮ ᱢᱤᱫᱴᱟᱝ ᱡᱟᱦᱟᱸ ᱨᱤᱭᱟᱥᱚᱛ ᱛᱟᱦᱮᱸ ᱠᱟᱱᱟ ᱡᱚᱛᱚ ᱠᱷᱚᱱ ᱦᱩᱰᱤᱧ ᱨᱤᱭᱟᱥᱚᱛ, ᱚᱱᱟ ᱨᱤᱭᱟᱥᱚᱛ ᱨᱮᱜᱮ ᱥᱚᱨᱟᱭᱠᱮᱞᱟ ᱠᱷᱟᱨᱥᱟᱣᱟ ᱦᱚᱸ ᱛᱟᱦᱮᱸ ᱠᱟᱱᱟ᱾ ᱚᱱᱟ ᱥᱚᱨᱟᱭᱠᱮᱞᱟ ᱠᱷᱟᱨᱥᱟᱣᱟ ᱫᱚ ᱩᱲᱤᱥᱥᱟ ᱨᱟᱡᱽᱡᱚ ᱥᱟᱞᱟᱜ ᱥᱟᱹᱢᱤᱞ ᱨᱮᱱᱟᱜ 25 ᱰᱤᱥᱮᱢᱵᱚᱨ 1947 ᱥᱟᱞ ᱨᱮ ᱚᱱᱟ ᱵᱤᱫᱷᱮᱭᱚᱠ ᱫᱚ ᱩᱱ ᱚᱠᱛᱚ ᱨᱤᱱᱤᱡ ᱠᱷᱟᱨᱥᱟᱣᱟ ᱨᱤᱱᱤᱡ ᱨᱟᱡᱟ ᱟᱫᱤᱛᱛᱚ ᱫᱮᱵ ᱯᱨᱚᱥᱟᱫᱽ ᱥᱟᱞᱟᱜ ᱢᱤᱫᱴᱟᱝ ᱥᱚᱢᱡᱷᱚᱛᱟ ᱦᱩᱭ ᱞᱮᱱᱟ ᱡᱮ ᱥᱚᱨᱟᱭᱠᱮᱞᱟ ᱠᱷᱟᱨᱥᱟᱣᱟ ᱫᱚ ᱩᱲᱤᱥᱥᱟ ᱨᱮ ᱥᱟᱢᱤᱞᱚᱜᱼᱟ ᱢᱮᱱᱛᱮ᱾ ᱚᱱᱟ ᱥᱚᱢᱡᱷᱚᱛᱟ ᱨᱮ ᱥᱚᱨᱟᱭᱠᱮᱞᱟ ᱨᱤᱱᱤᱡ ᱨᱟᱡᱟ ᱦᱚᱸ ᱢᱚᱧᱡᱩᱨᱤ ᱮᱢ ᱞᱮᱫᱟᱭ᱾ ᱚᱱᱟᱨᱮ ᱨᱮᱵᱮᱱᱮ ᱛᱟᱦᱮᱸ ᱠᱟᱱᱟ᱾ ᱟᱨ ᱚᱱᱟ ᱵᱤᱫᱷᱮᱭᱚᱠ ᱫᱚ 1 ᱡᱟᱱᱩᱣᱟᱨᱤ 1948 ᱥᱟᱞ ᱨᱮ ᱞᱟᱹᱜᱩᱜᱼᱟ ᱢᱮᱱᱛᱮ᱾ ᱢᱮᱱᱠᱷᱟᱱ ᱟᱵᱚᱨᱮᱱ ᱦᱚᱲ, ᱟᱵᱚᱨᱮᱱ ᱟᱹᱫᱤᱵᱟᱹᱥᱤ ᱠᱚ ᱚᱱᱟᱨᱮ ᱠᱩᱥᱤ ᱵᱟᱠᱚ ᱛᱟᱦᱮᱸ ᱠᱟᱱᱟ᱾ ᱩᱲᱤᱭᱟᱹ ᱥᱟᱞᱟᱜ ᱵᱟᱝ ᱢᱮᱥᱟᱜ ᱥᱟᱱᱟᱭᱮᱫ ᱠᱚ ᱛᱟᱦᱮᱸᱜᱼᱟ᱾ ᱩᱱ ᱚᱠᱛᱚ ᱨᱤᱱᱤᱡ ᱟᱹᱫᱤᱵᱟᱹᱥᱤ ᱠᱚᱭᱤᱡ ᱢᱟᱨᱟᱝ ᱱᱮᱛᱟ, ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱟᱹᱭᱩᱨ ᱛᱮ 1 ᱡᱟᱱᱩᱣᱟᱨᱤ 1948 ᱥᱟᱞ ᱨᱮ ᱟᱹᱫᱤᱵᱟᱹᱥᱤ ᱠᱚ ᱢᱤᱫᱩᱱ ᱠᱚ ᱫᱚᱦᱚ ᱠᱮᱜᱼᱟ ᱠᱷᱟᱨᱥᱟᱣᱟ ᱦᱟᱴ ᱴᱟᱺᱰᱤ ᱨᱮ᱾ ᱚᱱᱟ ᱢᱤᱫᱩᱱ ᱨᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱦᱚᱸ ᱥᱮᱞᱮᱫᱚᱜ ᱨᱮᱱᱟᱜ ᱛᱟᱦᱮᱸ ᱠᱟᱱᱟ᱾ ᱜᱚᱴᱟ ᱨᱟᱸᱪᱤ, ᱪᱚᱠᱨᱚᱫᱷᱚᱨᱯᱩᱨ, ᱪᱟᱭᱵᱟᱥᱟ, ᱠᱚᱨᱚᱱᱰᱤ, ᱯᱩᱨᱥᱩᱰᱤ, ᱡᱟᱢᱥᱮᱫᱽᱯᱩᱨ ᱨᱤᱱ ᱟᱹᱫᱤᱵᱟᱹᱥᱤ ᱠᱚ ᱥᱮᱴᱮᱨ ᱠᱚ ᱛᱟᱦᱮᱸ ᱠᱟᱱᱟ᱾ ᱵᱷᱩᱢᱤᱡᱽ, ᱢᱩᱱᱰᱟ, ᱥᱟᱱᱛᱟᱞ ᱟᱨᱚ ᱮᱢᱟᱱ ᱠᱚ ᱚᱱᱟ ᱢᱤᱫᱩᱱ ᱨᱮ ᱥᱮᱞᱮᱫᱚᱜ ᱞᱟᱹᱜᱤᱫ ᱡᱚᱢᱟᱜ ᱧᱩᱣᱟᱜ ᱯᱚᱴᱚᱢ ᱜᱷᱮᱸᱴ ᱠᱟᱛᱮ ᱟᱜ ᱥᱟᱨ ᱠᱟᱹᱯᱤ ᱟᱱᱛᱮ ᱛᱟᱲᱟᱢ ᱛᱮ ᱥᱮᱱ ᱞᱮᱱᱟ ᱠᱚ ᱠᱷᱟᱨᱥᱟᱣᱟ ᱚᱱᱟ ᱢᱤᱫᱩᱱ ᱴᱟᱺᱰᱤ ᱨᱮ ᱜᱤᱫᱟᱹᱨ ᱯᱤᱫᱟᱹᱨ ᱟᱛᱮ᱾ ᱜᱩᱨᱩᱵᱟᱨ ᱫᱤᱱ ᱛᱟᱦᱮᱸ ᱠᱟᱱᱟ, ᱚᱱᱟ ᱫᱤᱱ ᱨᱮᱫᱚ ᱚᱸᱰᱮ ᱦᱟᱴᱚᱜ ᱦᱩᱭᱩᱜ ᱛᱟᱦᱮᱸᱜᱼᱟ᱾ ᱞᱚᱜᱽᱵᱷᱚᱜᱽ 50,000 ᱦᱚᱲ ᱜᱟᱱ ᱚᱱᱟ ᱢᱤᱫᱩᱱ ᱴᱟᱺᱰᱤ ᱨᱮᱠᱚ ᱡᱟᱣᱨᱟ ᱞᱮᱱ ᱛᱟᱦᱮᱸᱜᱼᱟ ᱟᱵᱚ ᱟᱹᱫᱤᱵᱟᱹᱥᱤ ᱠᱚ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱱᱚᱝᱠᱟ ᱱᱟᱨᱟ ᱠᱚᱛᱮ ᱚᱱᱟ ᱢᱤᱫᱩᱱ ᱴᱟᱺᱰᱤ ᱠᱚ ᱟᱸᱫᱳᱲ ᱞᱮᱫ ᱛᱟᱦᱮᱸᱜᱼᱟ᱾ ᱛᱚᱵᱮ ᱩᱲᱤᱥᱥᱟ ᱥᱚᱨᱠᱟᱨ ᱫᱚ ᱢᱟᱲᱟᱝ ᱨᱮᱜᱮ ᱩᱲᱤᱥᱥᱟ ᱢᱤᱞᱤᱴᱟᱨᱤ ᱯᱩᱞᱤᱥ ᱫᱚ ᱚᱱᱟ ᱠᱷᱟᱨᱥᱟᱣᱟ ᱨᱮ ᱵᱷᱮᱡᱟ ᱞᱮᱫ ᱠᱚ ᱛᱟᱦᱮᱸᱜᱼᱟ ᱟᱨ ᱚᱱᱟ ᱠᱷᱟᱨᱥᱟᱣᱟ ᱨᱮᱱᱟᱜ ᱜᱮ ᱢᱤᱫ ᱥᱠᱩᱞ ᱨᱮᱠᱚ ᱛᱟᱦᱮᱸ ᱠᱟᱱᱟ᱾ ᱡᱷᱟᱲᱠᱷᱚᱸᱰ ᱟᱵᱚᱣᱟᱜ, ᱩᱲᱤᱥᱥᱟ ᱥᱚᱨᱠᱟᱨ ᱡᱟᱹᱨᱤ ᱵᱟᱵᱚᱱ ᱵᱟᱛᱟᱣᱟ, ᱱᱚᱝᱠᱟ ᱱᱟᱨᱟ ᱠᱚᱛᱮ ᱜᱚᱴᱟ ᱠᱷᱟᱨᱥᱟᱣᱟ ᱠᱚ ᱟᱸᱫᱳᱲ ᱞᱮᱫ ᱛᱟᱦᱮᱸᱜᱼᱟ᱾ ᱯᱩᱞᱤᱥᱟᱜ ᱠᱳᱱᱳ ᱵᱚᱛᱚᱨ ᱵᱟᱝ ᱛᱟᱦᱮᱸ ᱠᱟᱱ ᱛᱟᱠᱚᱣᱟ᱾ ᱴᱷᱤᱠ ᱛᱤᱠᱤᱱ ᱵᱮᱲᱟ ᱚᱱᱟ ᱠᱷᱟᱨᱥᱟᱣᱟ ᱦᱟᱴ ᱴᱟᱺᱰᱤ ᱨᱮᱠᱚ, ᱢᱤᱫᱩᱱ ᱴᱟᱺᱰᱤ ᱨᱮᱠᱚ ᱡᱟᱣᱨᱟ ᱢᱤᱫ ᱮᱱᱟ ᱟᱨ ᱥᱟᱺᱜᱤᱧ ᱥᱟᱺᱜᱤᱧ ᱠᱷᱚᱱ ᱠᱚ ᱦᱮᱡ ᱥᱮᱴᱮᱨ ᱟᱠᱟᱱ ᱟᱹᱫᱤᱵᱟᱹᱥᱤ ᱱᱮᱛᱟ ᱠᱚᱠᱚ ᱵᱷᱟᱥᱚᱱᱮᱜᱼᱟ᱾ ᱠᱟᱛᱷᱟ ᱠᱚ ᱜᱚᱴᱟ ᱠᱮᱜᱼᱟ ᱡᱮ ᱥᱟᱨᱟᱭᱠᱮᱞᱟ ᱨᱤᱱᱤᱡ ᱨᱟᱡᱟ ᱥᱟᱞᱟᱜ ᱵᱚ ᱧᱟᱯᱟᱢᱟ ᱟᱨ ᱱᱚᱣᱟ ᱵᱟᱵᱚ ᱦᱩᱭ ᱦᱚᱪᱚᱣᱟᱜᱼᱟ ᱡᱮ ᱥᱟᱨᱟᱭᱠᱮᱞᱟ ᱠᱷᱟᱨᱥᱟᱣᱟ ᱫᱚ ᱩᱲᱤᱥᱥᱟ ᱨᱮ ᱵᱟᱵᱚ ᱢᱮᱥᱟ ᱦᱚᱪᱚᱣᱟᱜᱼᱟ ᱢᱮᱱᱛᱮ᱾ ᱚᱱᱠᱟ ᱚᱱᱠᱟᱛᱮ ᱴᱷᱤᱠ ᱛᱟᱨᱟᱥᱤᱧ ᱵᱮᱲᱟ ᱩᱲᱤᱥᱥᱟ ᱥᱚᱨᱠᱟᱨᱟᱜ ᱟᱫᱮᱥ ᱛᱮ, ᱚᱱᱟ ᱚᱠᱛᱚ ᱨᱮ ᱩᱲᱤᱥᱥᱟ ᱨᱤᱱᱤᱡ ᱢᱩᱠᱷᱭᱚᱢᱚᱱᱛᱨᱤ ᱫᱚ ᱛᱟᱦᱮᱸ ᱠᱟᱱᱟ ᱵᱤᱡᱚᱭ ᱯᱟᱱᱤ, ᱩᱱᱤᱭᱟᱜ ᱟᱫᱮᱥ ᱛᱮ ᱵᱤᱱᱟᱹ ᱣᱟᱨᱱᱤᱝ ᱮᱢ ᱛᱮᱜᱮ ᱩᱲᱤᱥᱥᱟ ᱢᱤᱞᱤᱴᱟᱨᱤ ᱫᱚ ᱜᱚᱴᱟ ᱢᱤᱫᱩᱱ ᱴᱟᱺᱰᱤ ᱠᱚ ᱜᱷᱮᱨᱟᱣ ᱮᱥᱮᱫ ᱠᱮᱜᱼᱟ ᱟᱨ ᱢᱮᱥᱤᱱ ᱜᱟᱱ ᱞᱮᱠᱟᱱ ᱵᱟᱱᱫᱩᱠ ᱛᱮ ᱯᱟᱞᱮᱱ ᱟᱫᱷᱟ ᱜᱷᱚᱱᱴᱟ ᱜᱟᱱ ᱠᱚ ᱯᱷᱟᱭᱨᱤᱝ ᱦᱚᱪᱚᱭᱮᱱᱟ ᱟᱵᱚᱨᱮᱱ ᱟᱹᱫᱤᱵᱟᱹᱥᱤ ᱠᱚ᱾ ᱟᱹᱫᱤᱵᱟᱹᱥᱤ ᱠᱚ ᱦᱟᱱᱛᱮ ᱱᱟᱛᱮ ᱠᱚ ᱫᱟᱹᱲ ᱠᱮᱜᱼᱟ᱾ ᱚᱱᱟ ᱥᱩᱨ ᱨᱮᱜᱮ ᱢᱤᱫᱴᱟᱝ ᱟᱹᱰᱤ ᱢᱟᱨᱟᱝ ᱠᱩᱧ ᱛᱟᱦᱮᱸ ᱠᱟᱱᱟ, ᱚᱱᱟ ᱠᱩᱧ ᱨᱮᱠᱚ ᱫᱚᱱ ᱠᱮᱜᱼᱟ ᱟᱫᱷᱮᱠ ᱠᱚᱫᱚ, ᱟᱫᱷᱮᱠ ᱠᱚᱫᱚ ᱠᱚ ᱫᱟᱹᱲ ᱠᱮᱜᱼᱟ, ᱟᱫᱷᱮᱠ ᱠᱚᱫᱚ ᱠᱚ ᱜᱚᱡ ᱦᱚᱪᱚᱭᱮᱱᱟ ᱜᱚᱴᱟ ᱠᱷᱟᱨᱥᱟᱣᱟ ᱴᱟᱺᱰᱤ, ᱚᱱᱟ ᱢᱤᱫᱩᱱ ᱴᱟᱺᱰᱤ ᱜᱚᱴᱟ ᱢᱟᱭᱟᱢ ᱜᱮ ᱞᱤᱸᱡᱤᱭᱮᱱᱟ᱾ ᱱᱚᱣᱟ ᱠᱷᱚᱵᱚᱨ ᱟᱸᱡᱚᱢ ᱠᱟᱛᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱦᱚᱸ ᱚᱱᱟ ᱢᱤᱫᱩᱱ ᱴᱟᱺᱰᱤ ᱨᱮ ᱵᱟᱠᱚ ᱦᱮᱡ ᱦᱚᱪᱚ ᱟᱫᱮᱭᱟ, ᱟᱡᱟᱜ ᱦᱤᱡᱩᱜ ᱦᱚᱸᱠᱚ ᱠᱮᱱᱥᱮᱞ ᱠᱮᱜᱼᱟ᱾ ᱛᱤᱱᱟᱹᱜ ᱦᱚᱲ ᱠᱚ ᱜᱚᱡ ᱮᱱᱟ, ᱱᱚᱣᱟ ᱨᱮᱱᱟᱜ ᱥᱟᱹᱵᱩᱛ ᱵᱟᱹᱱᱩᱜᱼᱟ, ᱪᱮᱫᱟᱜ ᱥᱮ ᱥᱟᱹᱵᱩᱛ ᱢᱮᱴᱟᱣ ᱞᱟᱹᱜᱤᱫ ᱧᱤᱫᱟᱹ ᱵᱷᱤᱛᱤᱨ ᱨᱮᱜᱮ ᱡᱟᱦᱟᱸ ᱛᱤᱱᱟᱹᱜ ᱜᱚᱡ ᱦᱚᱲᱢᱚ ᱡᱚᱛᱚ ᱠᱩᱧ ᱨᱮᱠᱚ ᱥᱟᱢᱵᱟᱣ ᱠᱮᱜᱼᱟ ᱟᱨ ᱚᱱᱟ ᱠᱩᱧ ᱦᱚᱸᱠᱚ ᱵᱷᱟᱛᱟᱣ ᱮᱥᱮᱫ ᱠᱟᱜᱼᱟ᱾ ᱟᱨ ᱡᱟᱦᱟᱸ ᱛᱤᱱᱟᱹᱜ ᱠᱩᱧ ᱨᱮ ᱵᱟᱭ ᱥᱟᱦᱚᱵ ᱞᱮᱱᱟ, ᱚᱱᱟ ᱫᱚ ᱡᱚᱛᱚ ᱴᱨᱟᱠ ᱨᱮ ᱞᱟᱫᱮ ᱠᱟᱛᱮ ᱚᱱᱟ ᱵᱩᱨᱩ ᱥᱮᱫ ᱨᱮᱠᱚ ᱪᱟᱯᱟᱫ ᱜᱤᱰᱤ ᱠᱟᱜᱼᱟ᱾ ᱟᱨ ᱩᱲᱤᱥᱥᱟ ᱥᱚᱨᱠᱟᱨ ᱚᱱᱟ ᱨᱤᱯᱳᱨᱴ ᱞᱟᱹᱜᱤᱫ ᱚᱸᱰᱮ ᱨᱤᱯᱳᱨᱴᱟᱨ ᱠᱚᱦᱚᱸ ᱵᱟᱭ ᱥᱮᱱ ᱦᱚᱪᱚᱣᱟᱜ ᱠᱚᱣᱟ᱾ ᱤᱱᱟᱹ ᱚᱠᱛᱚ ᱨᱮᱱᱟᱜ ᱜᱮ ᱢᱤᱫᱴᱟᱝ ᱤᱝᱨᱮᱡᱤ ᱯᱮᱯᱟᱨ ᱛᱟᱦᱮᱸ ᱠᱟᱱᱟ, ᱫᱟ ᱥᱴᱮᱴᱥᱢᱮᱱ ᱧᱩᱛᱩᱢᱟᱱ ᱢᱤᱫᱴᱟᱝ ᱯᱮᱯᱟᱨ ᱛᱟᱦᱮᱸ ᱠᱟᱱᱟ᱾ 3 ᱡᱟᱱᱩᱣᱟᱨᱤ ᱦᱤᱞᱳᱜ ᱠᱚ ᱚᱞ ᱠᱮᱜᱼᱟ ᱡᱮ 35ᱴᱤ ᱟᱹᱫᱤᱵᱟᱹᱥᱤ ᱠᱚ ᱜᱚᱡ ᱮᱱᱟ ᱠᱷᱟᱨᱥᱟᱣᱟ ᱜᱩᱞᱤ ᱠᱟᱱᱰ ᱨᱮ᱾ ᱚᱱᱟ ᱯᱮᱯᱟᱨ ᱜᱷᱟᱹᱲᱤᱡ ᱯᱮ ᱧᱮᱞ ᱫᱟᱲᱮᱭᱟᱜ ᱠᱟᱱ ᱜᱮᱭᱟ ᱱᱚᱣᱟ ᱥᱟᱭᱤᱰ ᱨᱮ᱾ ᱩᱲᱤᱥᱥᱟ ᱥᱚᱨᱠᱟᱨ ᱟᱡᱟᱜ ᱦᱤᱥᱟᱹᱵ ᱛᱮ ᱞᱟᱹᱭ ᱠᱮᱜᱼᱟᱭ 32 ᱡᱚᱱ ᱟᱹᱫᱤᱵᱟᱹᱥᱤ ᱦᱚᱲ ᱠᱚ ᱜᱚᱡ ᱞᱮᱱᱟ᱾ ᱚᱱᱠᱟᱜᱮ ᱵᱤᱦᱟᱨ ᱥᱚᱨᱠᱟᱨ ᱟᱡᱟᱜ ᱦᱤᱥᱟᱹᱵ ᱛᱮ ᱞᱟᱹᱭ ᱞᱮᱜᱼᱟᱭ ᱡᱮ 48ᱴᱤ ᱡᱚᱱ ᱟᱹᱫᱤᱵᱟᱹᱥᱤ ᱠᱚ ᱜᱚᱡ ᱞᱮᱱᱟ᱾ ᱢᱮᱱᱠᱷᱟᱱ ᱚᱠᱟ ᱥᱟᱹᱨᱤᱭᱟ ᱚᱠᱟ ᱵᱟᱝᱟ, ᱱᱚᱣᱟ ᱨᱮᱱᱟᱜ ᱥᱟᱹᱵᱩᱛ ᱵᱟᱹᱱᱩᱜ ᱛᱮ, ᱱᱚᱣᱟ ᱨᱮ ᱠᱳᱱᱳ ᱡᱟᱸᱪ ᱯᱚᱲᱛᱟᱞ ᱵᱟᱝ ᱦᱩᱭ ᱞᱮᱱᱛᱮ ᱱᱚᱣᱟ ᱨᱮᱱᱟᱜ ᱥᱟᱹᱵᱩᱛ ᱦᱚᱸ ᱵᱟᱝ ᱧᱟᱢ ᱞᱮᱱᱟ᱾ ᱢᱮᱱᱠᱷᱟᱱ ᱯᱤ ᱠᱮ ᱫᱮᱵᱟᱦᱟᱜ ᱢᱤᱫᱴᱟᱝ ᱯᱚᱛᱚᱵ ᱢᱮᱢᱚᱭᱟᱨ ᱚᱯᱷ ᱮ ᱵᱟᱭᱜᱚᱱ ᱮᱨᱟ ᱨᱮ ᱚᱞ ᱟᱠᱟᱱᱟ ᱡᱮ 2000 ᱜᱟᱱ ᱦᱚᱲ ᱚᱱᱟ ᱠᱷᱟᱨᱥᱟᱣᱟ ᱜᱩᱞᱤ ᱠᱟᱱᱰ ᱨᱮᱠᱚ ᱜᱚᱡ ᱞᱮᱱᱟ ᱥᱮᱠᱚ ᱥᱚᱦᱤᱫ ᱞᱮᱱᱟ᱾ ᱛᱚᱵᱮ ᱛᱤᱱᱟᱹᱜ ᱦᱟᱡᱟᱨ ᱦᱟᱡᱟᱨ ᱦᱚᱲ ᱠᱚ ᱜᱚᱡ ᱞᱮᱱᱟ, ᱱᱚᱣᱟ ᱨᱮᱱᱟᱜ ᱡᱟᱸᱪ ᱨᱤᱯᱳᱨᱴ ᱥᱮ ᱥᱟᱹᱵᱩᱛ ᱵᱟᱹᱱᱩᱜᱼᱟ ᱟᱨ ᱱᱚᱣᱟ ᱨᱮᱱᱟᱜ ᱠᱳᱱᱳ ᱡᱟᱸᱪ ᱯᱚᱲᱛᱟᱞ ᱵᱟᱝ ᱦᱩᱭ ᱞᱮᱱᱟ ᱥᱮ ᱠᱳᱱᱳ FIR ᱦᱚᱸ ᱵᱟᱝ ᱦᱩᱭ ᱞᱮᱱᱟ ᱪᱤᱞᱤ ᱧᱩᱛᱩᱢ ᱛᱮᱦᱚᱸ᱾ ᱛᱚᱵᱮ ᱤᱱᱟᱹ ᱯᱚᱨᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱚᱸᱰᱮ ᱦᱮᱡ ᱠᱟᱛᱮ ᱥᱚᱦᱤᱫ ᱟᱠᱟᱱ ᱟᱹᱫᱤᱵᱟᱹᱥᱤ ᱠᱚ ᱩᱭᱦᱟᱹᱨ ᱠᱟᱛᱮ ᱡᱟᱞᱤᱭᱟᱱᱣᱟᱞᱟ ᱵᱟᱜᱽ ᱦᱚᱛᱛᱟ, ᱥᱟᱹᱫᱷᱤᱱ ᱵᱷᱟᱨᱚᱛ ᱨᱮ ᱡᱚᱛᱚ ᱠᱷᱚᱱ ᱥᱮᱬᱟ ᱜᱩᱞᱤ ᱠᱟᱱᱰ ᱠᱟᱱᱟ ᱱᱚᱣᱟ ᱠᱷᱟᱨᱥᱟᱣᱟ ᱜᱩᱞᱤ ᱠᱟᱱᱰ᱾ ᱛᱚᱵᱮ ᱟᱹᱫᱤᱢ ᱠᱚ ᱟᱹᱫᱤᱵᱟᱹᱥᱤ ᱠᱚ ᱱᱚᱣᱟ ᱜᱮᱵᱚ ᱩᱭᱦᱟᱹᱨ ᱢᱟ, ᱟᱵᱚᱣᱟᱜ ᱱᱟᱜᱟᱢ ᱵᱚ ᱯᱟᱲᱦᱟᱣ ᱢᱟ, ᱟᱵᱚᱣᱟᱜ ᱱᱟᱜᱟᱢ ᱵᱚ ᱵᱟᱰᱟᱭ ᱢᱟ, ᱟᱵᱚ ᱫᱚ ᱟᱵᱚᱣᱟᱜ ᱜᱮᱵᱚᱱ ᱯᱟᱸᱡᱟᱭ ᱢᱟ᱾ ᱛᱚᱵᱮ 1 ᱡᱟᱱᱩᱣᱟᱨᱤ ᱫᱚ ᱟᱵᱚ ᱟᱹᱫᱤᱵᱟᱹᱥᱤ ᱠᱚ ᱞᱟᱹᱜᱤᱫ ᱫᱚ ᱨᱟᱹᱥᱠᱟᱹ ᱨᱮᱱᱟᱜ ᱫᱤᱱ ᱫᱚ ᱵᱟᱝ ᱠᱟᱱᱟ᱾ ᱟᱵᱚ ᱫᱚ ᱤᱱᱟᱹ ᱦᱤᱞᱳᱜ ᱫᱚ ᱟᱵᱚᱨᱮᱱ ᱦᱟᱯᱲᱟᱢ ᱠᱚ, ᱥᱚᱦᱤᱫ ᱟᱠᱟᱱ ᱦᱟᱯᱲᱟᱢ ᱠᱚᱵᱚ ᱩᱭᱦᱟᱹᱨ ᱠᱚᱣᱟ᱾ ᱟᱨ ᱟᱵᱚᱣᱟᱜ ᱱᱟᱣᱟ ᱥᱮᱨᱢᱟ ᱫᱚ ᱢᱟᱜᱽ ᱢᱩᱞᱩᱠ ᱜᱮᱵᱚ ᱢᱟᱱᱟᱣᱟ᱾ ᱛᱚᱵᱮ ᱱᱚᱣᱟ ᱠᱚ ᱢᱮᱱ ᱠᱟᱛᱮ ᱜᱮ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱞᱟᱛᱟᱨ ᱨᱮ ᱠᱚᱢᱮᱱᱴ ᱵᱚᱠᱥ ᱨᱮ ᱚᱞ ᱛᱟᱵᱚᱱ ᱯᱮ, ᱚᱞ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱛᱚᱵᱮ ᱟᱨᱚ ᱢᱩᱪᱟᱹᱫ ᱡᱚᱦᱟᱨ᱾